ᱛᱚ ᱜᱟᱭᱤᱥ, ᱟᱨᱦᱚᱸ ᱢᱤᱫᱴᱮᱱ ᱱᱟᱣᱟ ᱯᱮᱱᱰᱮᱞ ᱩᱫᱩᱜ ᱤᱧ ᱤᱫᱤᱭᱮᱫ ᱯᱮᱭᱟ ᱜᱟᱭᱤᱥ, ᱛᱚ ᱠᱚᱱᱴᱤᱱᱤᱭᱩ ᱧᱮᱞ ᱛᱟᱵᱚᱱ ᱯᱮ ᱵᱟᱝ ᱥᱠᱤᱯ ᱠᱟᱛᱮ, ᱴᱷᱤᱠ ᱜᱮᱭᱟ᱾ ᱟᱨ ᱵᱟᱱᱟ ᱦᱚᱲ ᱞᱤᱧ ᱪᱟᱞᱟᱜ ᱠᱟᱱᱟ ᱵᱟᱹᱦᱩ ᱛᱟᱹᱞᱤᱧ᱾ ᱟᱨ ᱜᱟᱭᱤᱥ, ᱱᱤᱭᱟᱹ ᱯᱮᱱᱰᱮᱞ ᱨᱮᱫᱚ ᱩᱫᱩᱜ ᱦᱩᱭ ᱠᱟᱱᱟ ᱱᱤᱭᱟᱹ ᱥᱚᱢᱟᱡᱽ ᱨᱮ ᱪᱮᱫ ᱠᱚ ᱪᱤᱠᱟᱹᱜ ᱠᱟᱱᱟ ᱚᱱᱟ ᱨᱮᱭᱟᱜ ᱜᱮ, ᱛᱚ ᱠᱚᱱᱴᱤᱱᱤᱭᱩ ᱧᱮᱞ ᱛᱟᱵᱚᱱ ᱯᱮ᱾ ᱪᱮᱫ ᱪᱤᱠᱟᱹ ᱫᱟᱲᱮᱭᱟᱜᱼᱟ? পাইব না তো জীবনে। আর দাদা, শুনো, শুনো, বাংলা খাই, কোনো ঝামেলা করি না। 10 টাকায় ফুল নিশা। ফুল নিশা, 10 টাকা। ᱪᱤᱞᱟᱹᱜ ᱢᱮᱭᱟ᱾ ᱫᱮᱞᱟ, ᱤᱱᱟᱹ ᱜᱮ ᱠᱚᱭᱮᱠ ᱨᱟᱠᱮᱥ᱾ ᱨᱟᱠᱮᱥ ᱮ ᱠᱮᱯᱴᱮᱱ ᱠᱟᱱᱟ᱾ ᱛᱚ ᱯᱷᱟᱭᱱᱟᱞᱤ ᱜᱟᱭᱤᱥ, ᱱᱤᱭᱟᱹ ᱯᱮᱱᱰᱮᱞ ᱨᱮ ᱪᱮᱫ ᱠᱚ ᱛᱮᱭᱟᱨ ᱞᱮᱫᱟ ᱚᱱᱟ ᱠᱚᱧ ᱩᱫᱩᱜ ᱟᱫ ᱯᱮᱭᱟ, ᱡᱮ ᱥᱚᱢᱟᱡᱽ ᱨᱮᱭᱟᱜ ᱜᱮᱠᱚ ᱩᱫᱩᱜ ᱠᱟᱜ ᱵᱚᱱᱟ ᱱᱤᱭᱟᱹ ᱦᱚᱛᱮᱛᱮ, ᱦᱚᱲ ᱦᱚᱛᱮᱛᱮ᱾ ᱛᱚ ᱴᱷᱤᱠ ᱜᱮᱭᱟ ᱜᱟᱭᱤᱥ, ᱟᱨ ᱢᱤᱫᱴᱮᱱ ᱱᱟᱣᱟ ᱵᱷᱤᱰᱤᱭᱳ ᱱᱤᱭᱮ ᱛᱮᱧ ᱦᱤᱡᱩᱜ ᱛᱟᱵᱚᱱᱟ᱾ ᱳᱠᱮ, ᱵᱟᱭ ᱵᱟᱭ᱾